हम लोगों को पता चलेगा कि हम सचमुच में प्रभु यीशु मसीह को कैसे ग्रहण करते हैं। हम लोग तो अब क्रिसमस मनाते हैं, लेकिन हम लोग क्या सही दिल से प्रभु यीशु मसीह को ग्रहण करते हैं? ये नाटक के द्वारा आप लोग एंजॉय कीजिए। ᱤᱧ ᱫᱚ ᱢᱤᱫᱴᱮᱡ ᱠᱚᱭ ᱦᱚᱲ ᱦᱚᱞᱟ ᱢᱟᱸᱫᱷᱮᱨ ᱠᱷᱚᱡ ᱵᱟᱹᱧ ᱡᱚᱢ ᱟᱠᱟᱫᱟ᱾ ᱧᱟᱢ ᱞᱮᱠᱷᱟᱡ ᱤᱧ ᱡᱚᱢᱟ ᱟᱨ ᱵᱟᱹᱧ ᱧᱟᱢ ᱞᱮᱠᱷᱟᱡ ᱵᱟᱹᱧ ᱡᱚᱢᱟ᱾ ᱚᱱᱟᱛᱮᱧ ᱠᱚᱭ ᱵᱟᱲᱟᱭᱮᱫᱟ ᱤᱧ ᱫᱚ᱾ ᱪᱟᱞᱟᱣ ᱞᱮᱱ ᱜᱤᱧ ᱟᱨᱦᱚᱸ ᱢᱮᱱᱟᱠᱚ ᱤᱥᱟᱹᱭ ᱦᱚᱲ ᱫᱚ ᱟᱹᱰᱤ ᱟᱸᱴ ᱠᱚ ᱫᱟᱭᱟᱜᱼᱟ᱾ ᱤᱥᱟᱹᱭ ᱦᱚᱲ ᱴᱷᱮᱱ ᱪᱟᱞᱟᱣ ᱞᱮᱱ ᱜᱮ᱾ ᱚᱠᱟᱭᱮᱱᱟ ᱯᱮ? ᱚᱠᱟᱭᱮᱱᱟ ᱯᱮ? ᱢᱮᱱᱟᱜ ᱯᱮᱭᱟ ᱥᱮ ᱵᱟᱝ ᱱᱚᱣᱟ ᱚᱲᱟᱜ ᱦᱚᱲ ᱫᱚ? ᱛᱷᱚᱲᱟ ᱜᱟᱱ᱾ ᱦᱟᱹᱴ, ᱟᱹᱰᱤ ᱟᱹᱲᱤᱥ ᱪᱟᱵᱟᱣ ᱠᱟᱫᱟ ᱮᱠᱟᱞᱛᱮ ᱞᱚᱴᱷᱟ ᱞᱚᱴᱷᱟᱢ ᱪᱟᱞᱟᱜ ᱢᱮ᱾ ᱥᱚᱢᱚᱭ ᱜᱮ ᱵᱟᱹᱱᱩᱜ ᱛᱤᱧᱟᱹ ᱟᱢ ᱮᱢ ᱞᱟᱹᱜᱤᱫ ᱫᱚ᱾ ᱛᱷᱚᱲᱟ ᱜᱟᱱ᱾ ᱪᱮᱫ ᱛᱷᱚᱲᱟ ᱜᱟᱱ ᱦᱚᱸ ᱵᱟᱹᱱᱩᱜᱼᱟ᱾ ᱪᱮᱫ ᱛᱮ ᱚᱯᱥᱚᱨ ᱠᱟᱱᱟ ᱟᱢ ᱦᱚᱸ ᱞᱳᱠᱚ ᱠᱚᱭ᱾ ᱵᱟᱝ, ᱵᱟᱝ, ᱪᱟᱞᱟᱜ ᱢᱮ, ᱪᱟᱞᱟᱜ ᱢᱮ, ᱮᱠᱫᱚᱢ ᱴᱟᱭᱤᱢ ᱵᱟᱹᱱᱩᱜ ᱛᱤᱧᱟᱹ ᱟᱢ ᱮᱢ ᱞᱟᱹᱜᱤᱫ ᱫᱚ᱾ ᱮᱠᱫᱚᱢ ᱪᱟᱞᱟᱜ ᱢᱮᱥᱮ, ᱮᱠᱟᱞ ᱵᱟᱭ ᱠᱤ ᱨᱚᱲ ᱜᱮ ᱵᱟᱭ ᱵᱩᱡᱷᱟᱹᱣ ᱫᱟ᱾ ᱢᱮᱱᱟᱠᱚ ᱤᱥᱟᱹᱭ ᱦᱚᱲ ᱫᱚ ᱟᱹᱰᱤ ᱟᱸᱴ ᱠᱚ ᱫᱟᱭᱟᱜᱼᱟ, ᱵᱟᱠᱚ ᱮᱢᱟᱣᱟᱹᱧᱟ᱾ ᱦᱟᱭ ᱨᱮ, ᱟᱹᱰᱤ ᱢᱚᱡᱽ ᱠᱚ ᱥᱟᱡᱟᱣ ᱟᱠᱟᱫ᱾ ᱱᱟᱭᱟ, ᱚᱠᱟᱴᱟᱜ ᱯᱮ ᱵᱟᱹᱲᱤᱡ ᱟᱹᱫᱤᱧᱟ? ᱥᱟᱱᱛᱟᱲ ᱱᱟᱯᱮ ᱜᱮ ᱜᱤᱫᱽᱨᱟᱹ ᱜᱮ᱾ ᱪᱮᱫ ᱯᱮ ᱪᱤᱠᱟ ᱠᱟᱱᱟ ᱵᱚᱞᱮ? ᱤᱧ ᱫᱚ ᱤᱧ ᱥᱟᱡᱟᱣ ᱥᱟᱯᱲᱟᱣ ᱟᱠᱟᱫᱟᱹᱧ ᱵᱚᱞᱮ, ᱟᱨ ᱟᱯᱮ ᱯᱮ ᱵᱟᱹᱲᱤᱡ ᱮᱫ ᱛᱤᱧᱟ᱾ ᱢᱟᱥᱮ᱾ ᱫᱮᱥ ᱴᱷᱮᱸᱜᱟ ᱱᱩᱠᱩ ᱜᱤᱫᱽᱨᱟᱹ ᱫᱚ ᱵᱟᱠᱚ ᱵᱟᱲᱟᱭ ᱠᱟᱫᱤᱧᱟ ᱱᱟᱦᱟᱜ ᱵᱚᱞᱮ᱾ ᱪᱮᱫ ᱵᱮᱱ ᱪᱤᱠᱟᱭᱮᱫᱟ? ᱦᱮᱸ? ᱪᱮᱫ ᱵᱮᱱ ᱪᱤᱠᱟᱭᱮᱫᱟ ᱵᱤᱱ ᱱᱚᱰᱮ? ᱵᱟᱹᱲᱤᱡ ᱪᱟᱵᱟ ᱠᱮᱫ ᱛᱤᱧᱟ᱾ ᱜᱤᱫᱽᱨᱟᱹ ᱠᱟᱱᱟ ᱵᱮᱱ᱾ ᱮᱠᱟᱞ ᱠᱚ ᱢᱟᱹᱭᱞᱟᱹ ᱪᱟᱵᱟ ᱠᱮᱫ ᱛᱤᱧᱟ᱾ ᱢᱟᱥᱮ, ᱟᱪᱪᱷᱟ, ᱤᱧ ᱫᱚ ᱥᱮᱛᱟᱜ ᱠᱷᱚᱱ ᱥᱟᱯᱷᱟ ᱠᱟᱱᱟ᱾ ᱮᱠᱟᱞ᱾ ᱟᱡᱽᱠᱟᱞ ᱛᱮ ᱟᱹᱰᱤ ᱵᱟᱹᱲᱤᱡ ᱜᱤᱫᱽᱨᱟᱹ ᱠᱟᱱᱟ ᱠᱚ, ᱨᱚᱲᱟᱜ ᱜᱮ ᱛᱮ ᱵᱟᱠᱚ ᱟᱸᱡᱚᱢᱟ᱾ ᱤᱧ ᱫᱚ ᱮᱴᱟᱜᱟᱜ ᱞᱟᱹᱜᱤᱫ ᱤᱧ ᱥᱟᱯᱲᱟᱣ ᱟᱠᱟᱱᱟ, ᱟᱨ ᱱᱩᱠᱩ ᱜᱤᱫᱽᱨᱟᱹ ᱫᱚ ᱦᱮᱡ ᱠᱟᱛᱮ ᱠᱚ ᱜᱟᱱᱫᱟ ᱠᱮᱫ ᱛᱤᱧᱟᱹ ᱱᱚᱰᱮ᱾ ᱟᱹᱰᱤ ᱵᱟᱹᱲᱤᱡ ᱜᱤᱫᱽᱨᱟᱹ ᱠᱟᱱᱟ ᱠᱚ, ᱫᱩᱥᱢᱟᱹᱱ ᱟᱲᱟᱝ ᱫᱚ᱾ ᱤᱧ ᱫᱚ ᱮᱱᱟᱱ ᱥᱮᱛᱟᱜ ᱠᱷᱚᱱ ᱤᱧ ᱥᱟᱯᱲᱟᱣ ᱟᱠᱟᱱᱟ, ᱡᱤᱥᱩ ᱢᱟᱹᱥᱤᱧ ᱠᱚᱭᱚᱜ ᱦᱚᱨ ᱠᱟᱫᱮᱭᱟ ᱵᱚᱞᱮ, ᱞᱟᱹᱭ ᱫᱟᱠᱚ ᱛᱤᱦᱤᱧ ᱫᱚ ᱵᱚᱞᱮ ᱦᱤᱡᱩᱜ ᱠᱟᱱᱟ᱾ ᱟᱫᱚ ᱮᱱᱟᱱ ᱥᱮᱛᱟᱜ ᱠᱷᱚᱱ ᱤᱧ ᱥᱟᱯᱲᱟᱣ ᱟᱠᱟᱱᱟ, ᱚᱱᱟᱛᱮ ᱤᱧ ᱫᱚ ᱚᱲᱟᱜ ᱫᱩᱣᱟᱹᱨ ᱠᱚᱧ ᱡᱚᱜ ᱥᱟᱯᱷᱟ ᱵᱟᱲᱟ ᱠᱟᱹᱫᱟᱹᱧ ᱟᱨᱤᱧ ᱥᱟᱡᱟᱣ ᱥᱟᱯᱲᱟᱣ ᱠᱟᱫᱟ ᱵᱚᱞᱮ᱾ ᱟᱹᱰᱤ ᱛᱤᱧ ᱨᱩᱣᱟᱹᱜ ᱠᱟᱹᱱᱟᱹᱧ, ᱞᱟᱸᱜᱟ ᱜᱤᱧ ᱟᱹᱭᱠᱟᱹᱣ ᱫᱟ, ᱛᱟᱲᱟᱢ ᱦᱚᱸ ᱵᱟᱹᱧ ᱛᱟᱲᱟᱢ ᱫᱟᱲᱮᱭᱟᱜ ᱠᱟᱱᱟ᱾ ᱛᱤᱱᱟᱹᱜ ᱡᱷᱟᱹᱞ ᱨᱮᱪᱚ, ᱚᱠᱟ ᱥᱮᱫ ᱤᱧ ᱪᱟᱞᱟᱜᱼᱟ? ᱟᱹᱰᱤ ᱛᱮᱫ ᱞᱟᱸᱜᱟ ᱪᱚᱧ ᱟᱹᱭᱠᱟᱹᱣᱮᱫ ᱠᱟᱱ, ᱫᱟᱜ ᱠᱚ ᱛᱮᱛᱟᱝ ᱫᱤᱧ ᱠᱟᱱᱟ᱾ ᱫᱟᱜ ᱟᱹᱰᱤ ᱛᱮᱫ ᱛᱮᱛᱟᱝ ᱫᱤᱧ ᱠᱟᱱᱟ, ᱟᱹᱰᱤ ᱛᱮᱫ ᱜᱮ ᱛᱮᱛᱟᱝ ᱫᱤᱧᱟ᱾ ᱡᱟᱦᱟᱸᱭ ᱠᱚ ᱤᱢᱟᱹᱧᱟ ᱫᱟᱜ, ᱚᱠᱚᱭ ᱦᱚᱸ ᱵᱟᱠᱚ ᱦᱤᱡᱩᱜ ᱠᱟᱱᱟ᱾ ᱚᱠᱟᱭᱮᱱᱟ ᱠᱚ? ᱤᱧ ᱫᱚᱧ ᱢᱮᱱᱫᱟ, ᱤᱥᱟᱹᱭ ᱦᱚᱲ ᱢᱮᱱᱟᱜ ᱠᱚᱣᱟ᱾ ᱚᱠᱚᱭᱴᱟᱜ ᱦᱚᱦᱚ ᱠᱟᱱᱟ ᱟᱢ ᱱᱚᱰᱮ ᱠᱷᱚᱱ ᱠᱟᱹᱢᱤ ᱠᱟᱱᱟ ᱵᱚᱞᱮ? ᱪᱮᱫ ᱮᱢ ᱠᱷᱚᱡᱚᱜ ᱠᱟᱱᱟ? ᱫᱟᱜ ᱢᱤᱫ ᱜᱤᱞᱟᱹᱥ ᱤᱢᱟᱹᱧ ᱢᱮ᱾ ᱵᱟᱹᱧ ᱮᱢ ᱫᱟᱲᱮᱭᱟᱢᱟ ᱫᱟᱜ ᱦᱚᱸ, ᱱᱤᱛᱚᱜ ᱫᱚ ᱮᱠᱟᱞ ᱛᱮ ᱟᱭᱢᱟ ᱠᱟᱹᱢᱤ ᱢᱮᱱᱟᱜ ᱛᱤᱧᱟᱹ᱾ ᱵᱮᱨᱮᱫ ᱢᱮ, ᱵᱮᱨᱮᱫ ᱢᱮ, ᱵᱮᱨᱮᱫ ᱢᱮ, ᱵᱮᱨᱮᱫ ᱢᱮ, ᱱᱚᱰᱮ ᱠᱷᱚᱱ ᱫᱚᱢ ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱪᱟᱞᱟᱜ ᱢᱮ, ᱪᱟᱞᱟᱜ ᱢᱮ, ᱵᱟᱹᱧ ᱮᱢ ᱫᱟᱲᱮᱭᱟᱢᱟ ᱤᱧ ᱫᱚ᱾ ᱦᱚᱲ ᱫᱚ ᱟᱢ ᱫᱟᱜ ᱮᱢᱟᱢ ᱞᱟᱹᱜᱤᱫ ᱥᱚᱢᱚᱭ ᱜᱮ ᱵᱟᱹᱱᱩᱜ ᱛᱤᱧᱟᱹ ᱤᱧ ᱫᱚ᱾ ᱟᱹᱰᱤ ᱛᱮᱫ ᱢᱩᱥᱠᱤᱞ᱾ ᱮᱠᱟᱞ ᱛᱮ ᱪᱮᱫ ᱚᱱᱮ ᱚᱱᱠᱟ ᱤᱥᱟᱹᱭ ᱦᱚᱲ ᱫᱚ᱾ ᱦᱤᱡᱩᱜ ᱠᱟᱱᱟ, ᱮᱠᱫᱚᱢ ᱤᱧ ᱞᱟᱸᱜᱟ ᱪᱟᱵᱟᱭᱮᱱᱟ ᱤᱧ ᱫᱚ᱾ ᱪᱮᱫ ᱟᱫᱚ? ᱚᱱᱮ ᱚᱱᱠᱟᱱᱟ ᱠᱚ ᱤᱥᱟᱹᱭ ᱦᱚᱲ ᱫᱚ᱾ ᱤᱧ ᱫᱚᱧ ᱢᱮᱱᱫᱟ, ᱮᱢᱚᱜ ᱟᱠᱚ, ᱢᱚᱡᱽ ᱜᱮᱠᱚ ᱨᱚᱲᱟ᱾ ᱛᱟᱦᱟᱸ ᱢᱟ ᱤᱥᱟᱹᱭ ᱦᱚᱲ ᱢᱟ ᱚᱱᱮ ᱚᱱᱠᱟ᱾ ᱚᱱᱠᱟ ᱫᱚ ᱟᱞᱚᱢ ᱨᱚᱲ ᱦᱚᱴᱚ ᱠᱟᱜᱼᱟ, ᱵᱟᱹᱧ ᱮᱢ ᱫᱟᱲᱮᱭᱟᱢᱟ ᱤᱧ ᱫᱚ᱾ ᱥᱚᱢᱚᱭ ᱜᱮ ᱵᱟᱹᱱᱩᱜ ᱛᱤᱧᱟᱹ ᱤᱧ ᱫᱚ᱾ ᱦᱟᱭ ᱨᱮ, ᱦᱟᱭ ᱨᱮ, ᱦᱟᱭ ᱨᱮ, ᱪᱤᱞᱤ ᱯᱟᱜᱚᱞ? ᱠᱷᱚᱡ ᱦᱮᱡ ᱮᱱᱟ ᱱᱩᱭ ᱫᱚ, ᱢᱟᱥᱮ? ᱤᱧ ᱫᱚ ᱪᱮᱫ ᱠᱚᱧ ᱫᱚᱦᱚ ᱠᱮᱫᱟ? ᱫᱟᱹᱲ ᱢᱮ, ᱫᱟᱹᱲ ᱢᱮ, ᱫᱟᱹᱲ ᱢᱮ, ᱪᱮᱫ ᱞᱮᱠᱟ ᱯᱟᱜᱽᱞᱟ ᱮᱱᱟᱢ, ᱢᱟᱥᱮ? ᱟᱨᱮ ᱦᱟᱭ, ᱟᱹᱰᱤ ᱛᱮ ᱵᱚᱛᱚᱨ ᱤᱧ ᱟᱹᱭᱠᱟᱹᱣ ᱠᱮᱫ, ᱢᱟᱥᱮ ᱦᱮᱸᱫᱟ ᱭᱳ, ᱪᱤᱞᱤ ᱦᱮᱡ ᱟᱠᱟᱱᱟ ᱱᱚᱰᱮ ᱫᱚ? ᱪᱤᱞᱤ ᱯᱟᱜᱽᱞᱟᱭ ᱦᱮᱡ ᱟᱠᱟᱱᱟ, ᱢᱟᱥᱮ ᱱᱚᱜᱼᱚᱭ ᱠᱩᱨᱥᱤ ᱠᱚ ᱮᱱᱛᱮ ᱨᱟᱹᱯᱩᱫ ᱠᱟᱜ ᱛᱤᱧᱟᱹ ᱥᱮ ᱪᱤᱠᱟᱹ ᱠᱮᱫ ᱛᱤᱧᱟᱹ ᱱᱟᱦᱟᱜ? ᱢᱟ ᱧᱮᱞᱮ ᱢᱮ, ᱮᱠᱟᱞ ᱛᱮ ᱩᱱᱤ ᱯᱟᱜᱽᱞᱟ ᱪᱤᱠᱟᱹᱛᱮ ᱵᱟᱭ ᱵᱩᱡᱷᱟᱹᱣ ᱫᱟ ᱮᱱᱛᱮ, ᱦᱟᱭ ᱨᱮ ᱦᱟᱭ᱾ ᱦᱮᱸᱫᱟ ᱭᱳ, ᱵᱟᱹᱵᱩ, ᱦᱮᱸᱫᱟ ᱭᱳ, ᱡᱟᱦᱟᱸᱭ ᱠᱟᱭ ᱦᱤᱡᱩᱜ ᱯᱮ ᱮᱱᱛᱮ, ᱩᱱᱤ ᱯᱟᱜᱽᱞᱟ ᱟᱪᱪᱷᱟᱭ ᱦᱮᱡ ᱟᱠᱟᱱᱟ, ᱟᱪᱪᱷᱟ ᱱᱚᱰᱮ᱾ ᱦᱮᱞᱳ? ᱦᱮᱞᱳ? ᱟᱨᱮ ᱦᱟᱭ, ᱤᱧ ᱫᱚ ᱛᱷᱟᱨ ᱛᱷᱟᱨ ᱵᱟᱱᱛᱤ ᱧᱟᱢᱚᱜ ᱛᱮ ᱱᱤᱛᱚᱜ ᱫᱚ ᱯᱷᱩᱲᱩᱡᱚᱜ ᱠᱟᱱ ᱛᱤᱧᱟᱹ ᱵᱚᱛᱚᱨ ᱛᱮ᱾ ᱦᱮᱞᱳ? ᱵᱮᱥ ᱴᱷᱤᱠ ᱜᱟᱱ ᱫᱚ᱾ ᱰᱟᱠᱛᱟᱨ ᱢᱩᱨᱢᱩ ᱴᱷᱮᱱ ᱞᱟᱜᱟᱣ ᱠᱟᱱᱟ ᱯᱷᱳᱱ? ᱚᱠᱚᱭ ᱰᱟᱠᱛᱟᱨ ᱢᱩᱨᱢᱩ ᱱᱚᱰᱮᱢ ᱧᱮᱞ ᱧᱟᱢ ᱠᱮᱫᱮᱭᱟ? ᱦᱮᱞᱳ, ᱵᱟᱝ ᱟᱸᱡᱚᱢᱚᱜ ᱠᱟᱱᱟ ᱰᱟᱠᱛᱟᱨ ᱢᱮᱰᱟᱢ? ᱫᱟᱹᱲ ᱫᱟ ᱥᱮ ᱵᱟᱝ? ᱟᱢᱨᱮᱱ ᱜᱟᱛᱮ ᱠᱚᱲᱟ ᱢᱩᱱᱟ ᱥᱚᱨᱮᱱ᱾ ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱪᱮᱫ ᱯᱟᱜᱽᱞᱟ ᱠᱟᱱᱟ? ᱢᱟᱥᱮ ᱟᱪᱪᱷᱟ᱾ ᱟᱢᱨᱮᱱ ᱜᱟᱛᱮ ᱠᱚᱲᱟ ᱢᱩᱱᱟ ᱥᱚᱨᱮᱱ᱾ ᱢᱟᱥᱮ ᱟᱪᱪᱷᱟ᱾ ᱱᱚᱸᱰᱮ ᱫᱚ ᱟᱞᱮ ᱛᱮᱞᱜᱟᱢᱟ ᱪᱟᱨᱪ ᱨᱮ ᱩᱱᱤ, ᱦᱟᱭ᱾ ᱩᱱᱤ ᱮᱠᱥᱤᱰᱮᱱᱴ ᱦᱩᱭ ᱠᱟᱱᱟ᱾ ᱪᱤᱞᱤ ᱟᱢᱵᱩᱡ ᱮᱠᱥᱤᱰᱮᱱᱴ ᱦᱩᱭ ᱠᱟᱱᱟ ᱱᱚᱸᱰᱮ᱾ ᱞᱟᱸᱜᱟ ᱪᱟᱵᱟ ᱠᱤᱫᱤᱧᱟ ᱢᱟᱥᱮ ᱟᱪᱪᱷᱟ᱾ ᱛᱤᱦᱤᱧ ᱞᱮᱠᱟᱱ ᱫᱤᱱ ᱨᱮᱫᱚ ᱵᱤᱪᱷᱟᱹ ᱮᱠᱟᱞ ᱛᱮᱯᱮ ᱯᱩᱨᱥᱟᱹ ᱫᱟᱠᱟ ᱱᱚᱸᱰᱮ ᱥᱴᱮᱡ ᱨᱮ ᱪᱮᱠᱟᱛᱮ ᱦᱟᱭᱣᱟ ᱵᱚᱞᱚᱭᱮᱱᱟ᱾ ᱟᱹᱰᱤ ᱩᱱᱤ ᱫᱚ ᱢᱩᱥᱠᱤᱞ ᱨᱮ ᱢᱮᱱᱟᱜᱼᱟ ᱰᱟᱠᱛᱟᱨ ᱢᱮᱰᱟᱢ᱾ ᱡᱟᱦᱟᱸ ᱞᱮᱠᱟ ᱧᱚᱜ ᱩᱥᱟᱹᱨᱟ ᱛᱮ ᱦᱤᱡᱩᱜ ᱛᱟᱞᱟᱝ ᱢᱮ᱾ ᱤᱫᱤ ᱦᱩᱭᱩᱜᱼᱟ᱾ ᱮᱴᱟᱜᱟᱜ ᱞᱟᱹᱜᱤᱫ ᱤᱧ ᱥᱟᱡᱟᱣ ᱥᱟᱯᱲᱟᱣ ᱟᱠᱟᱱᱟ ᱟᱨ ᱪᱤᱞᱤ ᱠᱚᱠᱚ ᱦᱮᱡ ᱟᱹᱧ ᱠᱟᱱᱟ ᱛᱤᱦᱤᱧ ᱫᱚ ᱤᱧ ᱫᱚ᱾ ᱢᱟᱥᱮ ᱟᱪᱪᱷᱟ᱾ हेलो, हेलो, 108 बोल रहे हैं? अरे, हमारे चर्च का सेक्रेटरी अंबुज बहुत ᱪᱮᱫ ᱞᱟᱹᱜᱤᱫ ᱟᱨᱦᱚᱸᱭ ᱦᱮᱡ ᱮᱱᱟ ᱱᱚᱰᱮ ᱫᱚ? ᱪᱮᱫ 108 ᱱᱚᱰᱮᱢ ᱧᱮᱞ ᱧᱟᱢ ᱠᱮᱫᱟ? ᱢᱟᱥᱮ, ᱮᱠᱟᱞ ᱵᱟᱝ ᱦᱩᱲᱩᱝ ᱢᱮᱭᱟ ᱱᱟᱦᱟᱜ᱾ ᱵᱟᱯᱞᱟ ᱦᱟᱲᱟᱢ ᱫᱚ᱾ ᱟᱞᱮ ᱱᱚᱣᱟ ᱦᱚᱸ ᱜᱟᱞᱢᱟᱨᱟᱣ ᱮᱱᱟ᱾ ᱱᱚᱰᱮ ᱜᱮᱪᱚ ᱜᱷᱟᱱᱮ ᱜᱷᱟᱱᱮ ᱦᱤᱡᱩᱜ ᱠᱟᱱ ᱮᱠᱟᱞ᱾ ᱟᱸᱡᱚᱢ ᱜᱮ ᱵᱟᱭ ᱟᱸᱡᱚᱢ ᱫᱟ ᱨᱚᱲᱟᱜ ᱜᱮ᱾ ᱪᱤᱠᱟᱹᱛᱮ ᱥᱚᱢᱯᱚᱨᱠ ᱦᱩᱭᱩᱜᱼᱟ? ᱢᱳᱵᱟᱭᱤᱞ ᱦᱚᱸ ᱜᱚᱲᱵᱚᱲ ᱮᱱᱟ᱾ ᱢᱟ ᱧᱮᱞᱮ ᱢᱮ, ᱪᱮᱫ ᱤᱧ ᱟᱹᱜᱩ ᱠᱮᱫᱟ ᱱᱚᱰᱮ ᱫᱚ ᱟᱨᱦᱚᱸ? ᱢᱟᱥᱮ, ᱪᱮᱫ ᱮᱢ ᱟᱹᱜᱩ ᱟᱠᱟᱫᱟ ᱱᱚᱰᱮ ᱫᱚ? ᱜᱤᱫᱷᱤ ᱯᱟᱜᱽᱞᱟ ᱠᱟᱱᱟ, ᱜᱷᱟᱱᱮ ᱜᱷᱟᱱᱮ ᱞᱟᱜᱟᱭ ᱫᱚ ᱛᱮ ᱵᱟᱭ ᱵᱩᱡᱷᱟᱹᱣ ᱫᱟ ᱮᱱᱛᱮ᱾ ᱪᱮᱫ ᱠᱚᱭ ᱟᱹᱜᱩ ᱟᱠᱟᱣᱫᱤᱧᱟ ᱢᱟᱥᱮ? ᱴᱚᱨᱚᱪ ᱠᱚ ᱛᱮ ᱟᱹᱜᱩ ᱟᱠᱟᱫᱟ᱾ ᱤᱧ ᱫᱚ ᱛᱤᱱᱟᱹᱜ ᱫᱤᱱ ᱥᱟᱯᱷᱟᱭᱟ ᱤᱧ ᱫᱚ ᱢᱟᱥᱮ? ᱤᱧ ᱫᱚ ᱥᱟᱯᱷᱟ ᱨᱮᱜᱤᱧ ᱛᱟᱦᱮᱱᱟ᱾ ᱦᱳᱭ, ᱟᱢ ᱞᱟᱹᱜᱤᱫ ᱤᱭᱟᱹ ᱠᱩᱨᱥᱤᱧ ᱵᱤᱞ ᱟᱠᱟᱫᱟ ᱵᱟᱝ? ᱪᱟᱞᱟᱜ ᱠᱟᱱ ᱥᱮ ᱵᱟᱝ ᱟᱢ ᱫᱚ, ᱟ? ᱥᱟᱹᱨᱤ ᱜᱮ ᱱᱩᱭ ᱫᱚ ᱛᱚᱵᱮᱧ ᱫᱟᱞ ᱞᱟᱹᱜᱤᱫ ᱥᱮ? ᱛᱚᱵᱮᱧ ᱫᱟᱞ ᱩᱛᱟᱹᱨᱮᱭᱟ ᱱᱤᱛᱚᱜ ᱫᱚ, ᱱᱩᱭ ᱯᱟᱜᱽᱞᱟ ᱞᱟᱹᱲᱦᱟᱹᱭ ᱠᱷᱟᱡ ᱞᱟᱹᱲᱦᱟᱹᱭ ᱱᱩᱭ ᱯᱟᱜᱽᱞᱟ᱾ ᱪᱮᱫ ᱮ ᱵᱟᱲᱟᱭ ᱠᱮᱫᱟ? ᱫᱟᱞᱟᱢ ᱥᱮ ᱵᱟᱝ? ᱫᱟᱞᱟᱢ ᱥᱮ ᱵᱟᱝ? ᱫᱟᱞᱟᱢ ᱥᱮ ᱵᱟᱝ? ᱮᱠᱟᱞ ᱫᱚ ᱵᱟᱝ ᱫᱚ ᱤᱧ ᱢᱚᱛᱚ ᱮ ᱧᱮᱞ ᱠᱤᱫᱤᱧ ᱛᱮ ᱯᱩᱥᱲᱟ ᱞᱟᱹᱜᱤᱫ ᱧᱮᱞᱮᱧ ᱠᱟᱱ᱾ ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱟᱨᱦᱚᱸ ᱧᱮᱞᱮᱧ ᱢᱮ, ᱢᱟ ᱧᱮᱞᱮᱧ ᱢᱮ᱾ ᱪᱟᱞᱟᱜ ᱢᱮ, ᱪᱟᱞᱟᱜ ᱢᱮ ᱯᱟᱜᱽᱞᱟ᱾ ᱢᱟ ᱮᱠᱟᱞ ᱫᱚ ᱩᱱᱤ ᱫᱚ ᱪᱮᱫ ᱠᱚᱭ ᱟᱹᱜᱩ ᱠᱟᱣᱫᱤᱧᱟ ᱛᱟᱦᱟᱨᱮ ᱦᱟᱨᱮ᱾ ᱤᱫᱤ ᱛᱟᱨᱟᱭ ᱢᱮ ᱱᱤᱭᱟᱹ ᱠᱚᱫᱚ, ᱤᱫᱤ ᱢᱮ ᱯᱟᱜᱽᱞᱟ, ᱤᱫᱤ ᱛᱟᱨᱟᱭ ᱛᱟᱢ ᱦᱟᱨᱮ ᱢᱟᱥᱮ᱾ ᱪᱮᱫ ᱠᱚᱪᱚᱭ᱾ ᱱᱚᱭ ᱛᱚ, ᱱᱚᱭ, ᱱᱚᱭ, ᱱᱚᱭ᱾ ᱞᱟᱸᱜᱟ ᱪᱟᱵᱟ ᱠᱤᱫᱤᱧᱟ ᱤᱧ ᱫᱚ᱾ ᱮᱱᱟᱱ ᱠᱷᱚᱡ ᱛᱮ ᱥᱮᱛᱟᱜ ᱥᱤᱢ ᱨᱟᱜ ᱠᱷᱚᱡ ᱤᱧ ᱠᱟᱹᱢᱤ ᱠᱟᱱᱟ, ᱟᱨ ᱱᱚᱜᱼᱚᱭ ᱪᱮᱫ ᱠᱚᱪᱚ ᱯᱟᱜᱽᱞᱟ ᱠᱚᱫᱚ ᱠᱚ ᱟᱹᱜᱩ ᱠᱟᱣᱫᱤᱧᱟ, ᱪᱤᱞᱤ ᱠᱚᱪᱚ ᱠᱚ ᱦᱤᱡᱩᱜ ᱠᱟᱱᱟ᱾ ᱤᱧ ᱫᱚ ᱮᱴᱟᱜᱟᱜ ᱜᱤᱧ ᱥᱟᱯᱲᱟᱣ ᱠᱟᱱᱟ, ᱡᱤᱥᱩ ᱢᱟᱹᱥᱤ ᱵᱚᱞᱮ ᱦᱤᱡᱩᱜ ᱠᱟᱱᱟ, ᱤᱧ ᱠᱚᱭᱚᱜ ᱦᱚᱨ ᱨᱮ ᱢᱤᱱᱟᱹᱧᱟ ᱢᱟᱥᱮ᱾ ᱚᱠᱟ ᱵᱟᱲᱟᱭᱮᱱᱟᱯᱮ? ᱯᱮᱲᱟ ᱠᱚ ᱢᱮᱱᱟᱜ ᱯᱮᱭᱟ ᱥᱮ ᱵᱟᱹᱱᱩᱜ ᱯᱮᱭᱟ? ᱚ, ᱢᱮᱱᱟᱜ ᱞᱮ ᱜᱮᱭᱟ᱾ ᱢᱟ ᱡᱤᱨᱟᱹᱜ ᱢᱮ᱾ ᱢᱟ ᱱᱚᱱᱛᱮ ᱦᱤᱡᱩᱜ ᱢᱮ᱾ ᱠᱩᱞᱤᱭᱮᱫᱟ, ᱪᱮᱫ ᱞᱮᱠᱟ, ᱢᱚᱡᱽ ᱵᱟᱲᱟ ᱜᱮᱭᱟ ᱯᱮ ᱥᱮ ᱪᱮᱫ ᱞᱮᱠᱟ? ᱦᱮᱸ, ᱵᱩᱜᱤ ᱫᱚ ᱟᱞᱮ ᱫᱚᱞᱮ ᱢᱚᱡᱽ ᱜᱮᱭᱟ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱟᱞᱮ ᱦᱚᱸ ᱢᱚᱡᱽ ᱜᱮ᱾ ᱟᱫᱚ ᱱᱤᱭᱟᱹ ᱠᱨᱤᱥᱢᱟᱥ ᱨᱮᱢᱟ ᱦᱮᱯᱤ ᱠᱨᱤᱥᱢᱟᱥ᱾ ᱦᱮᱸ, ᱦᱮᱯᱤ ᱠᱨᱤᱥᱢᱟᱥ᱾ ᱟᱫᱚ ᱪᱮᱫ ᱞᱮᱠᱟ ᱛᱚᱵᱮ ᱠᱨᱤᱥᱢᱟᱥ ᱯᱮ ᱢᱟᱱᱟᱣ ᱵᱟᱲᱟᱭᱮᱫᱟ? ᱦᱮᱸ, ᱞᱮ ᱢᱟᱱᱟᱣ ᱵᱟᱲᱟᱭᱮᱫᱟ ᱮᱱᱛᱮᱫ, ᱥᱟᱡᱟᱣ ᱥᱟᱯᱲᱟᱜ ᱠᱟᱱᱟᱞᱮ ᱟᱞᱮ ᱫᱚ᱾ ᱠᱨᱤᱥᱢᱟᱥ ᱱᱚᱜᱼᱚᱭ ᱮᱱᱛᱮᱫ ᱛᱤᱭᱳᱜᱚᱜ ᱠᱟᱱᱛᱮ ᱚᱲᱟᱜ ᱫᱩᱣᱟᱹᱨ ᱠᱚᱞᱮ ᱥᱟᱡᱟᱣ ᱥᱟᱯᱲᱟᱣᱮᱫᱟ, ᱡᱮᱨᱮᱲ ᱫᱟᱞᱮ᱾ ᱡᱤᱥᱩ ᱢᱟᱹᱥᱤ ᱤᱱᱛᱮᱡᱟᱨ ᱨᱮ, ᱵᱟᱝ? ᱦᱮᱸ, ᱡᱤᱥᱩ ᱢᱟᱹᱥᱤ ᱤᱱᱛᱮᱡᱟᱨ ᱨᱮ ᱮᱱᱛᱮᱫ ᱢᱮᱱᱟᱜ ᱞᱮᱭᱟ᱾ ᱟᱹᱰᱤ ᱢᱚᱡᱽ᱾ ᱚᱱᱠᱟ ᱜᱮ ᱡᱤᱥᱩ ᱢᱟᱹᱥᱤᱭᱟᱜ ᱡᱚᱱᱚᱢ ᱫᱤᱱ ᱠᱟᱱᱛᱮ ᱡᱤᱥᱩ ᱢᱟᱹᱥᱤ ᱠᱚᱭᱚᱜ ᱦᱚᱨ ᱨᱮ ᱡᱚᱛᱚ ᱦᱚᱲ ᱢᱮᱱᱟᱜ ᱵᱚᱱ ᱜᱮᱭᱟ᱾ ᱦᱮᱸ᱾ ᱟᱹᱰᱤ ᱢᱚᱡᱽ ᱠᱟᱛᱷᱟ ᱠᱟᱱ ᱜᱮᱭᱟ᱾ ᱟᱫᱚ ᱯᱮᱲᱟ ᱠᱚᱠᱚ ᱦᱤᱡᱩᱜ ᱠᱟᱱᱟ ᱥᱮ ᱵᱟᱝ? ᱱᱮᱣᱛᱟ ᱵᱟᱲᱟ ᱟᱠᱟᱫ ᱠᱚᱣᱟᱢ ᱥᱮ ᱵᱟᱝ? ᱯᱮᱲᱟ ᱦᱮᱸ, ᱦᱤᱡᱩᱜ ᱠᱟᱱ ᱜᱮᱭᱟ ᱠᱚ, ᱵᱚᱞᱮ ᱦᱤᱡᱩᱜ ᱟᱠᱚ ᱱᱟᱦᱟᱜ᱾ ᱚ, ᱯᱟᱥᱮᱡ ᱠᱚ ᱦᱮᱡ ᱵᱟᱲᱟ ᱟᱠᱟᱱ ᱜᱮ ᱯᱮᱲᱟ ᱠᱚ? ᱯᱮᱲᱟ ᱠᱚᱫᱚ ᱵᱟᱠᱚ ᱦᱮᱡ ᱟᱠᱟᱱᱟ᱾ ᱤᱧ ᱢᱟ ᱮᱱᱛᱮᱫ ᱮᱱᱟᱱ ᱥᱮᱛᱟᱜ ᱠᱷᱚᱡ ᱮᱱᱛᱮᱫ ᱱᱚᱜᱼᱚᱭ ᱠᱚ ᱜᱟᱱᱫᱟ ᱪᱟᱵᱟ ᱠᱮᱫ ᱛᱤᱧᱟᱹ᱾ ᱢᱟᱱᱮ ᱡᱚᱡᱚᱜ ᱠᱟᱱ ᱛᱟᱦᱮᱸᱫ, ᱡᱚᱡᱚᱜ, ᱚᱱᱟ ᱡᱚᱜ, ᱟᱢᱟᱜ ᱨᱚᱲᱤᱧ ᱟᱸᱡᱚᱢ ᱠᱮᱫ ᱠᱷᱟᱱ ᱫᱚ ᱚᱠᱚᱭᱴᱟᱜ ᱮ ᱦᱮᱡ ᱮᱱᱟ ᱥᱮ? ᱮᱱᱟᱱ ᱠᱷᱚᱡ ᱮᱱᱛᱮᱫ ᱮᱠᱟᱞᱛᱮ ᱯᱟᱜᱽᱞᱟ ᱠᱟᱱ ᱠᱚᱠᱚ ᱪᱤᱞᱤ ᱠᱚᱪᱚ ᱠᱚ ᱦᱤᱡᱩᱜ ᱠᱟᱱᱟ᱾ ᱮᱠᱟᱞᱤᱧ ᱡᱚᱜ ᱥᱟᱯᱷᱟ ᱠᱟᱱᱟ, ᱮᱱᱟᱱ ᱥᱮᱛᱟᱜ ᱠᱷᱚᱡ ᱤᱧ ᱥᱟᱯᱷᱟ ᱠᱟᱱᱟ ᱚᱲᱟᱜ ᱫᱩᱣᱟᱹᱨ ᱤᱧ ᱫᱚ᱾ ᱵᱚᱞᱮ ᱛᱤᱦᱤᱧ ᱫᱚ ᱡᱤᱥᱩ ᱢᱟᱹᱥᱤ ᱦᱤᱡᱩᱜ ᱠᱟᱱᱟ᱾ ᱟᱫᱚ ᱩᱱᱤ ᱠᱚᱭᱚᱜ ᱦᱚᱨ ᱨᱮ ᱢᱤᱱᱟᱹᱧᱟ ᱤᱧ ᱫᱚ᱾ ᱟᱫᱚ ᱪᱮᱫ ᱞᱮᱠᱟᱱ ᱠᱚ ᱦᱚᱲ ᱠᱚ ᱦᱮᱡ ᱞᱮᱱᱟ ᱟᱢ ᱴᱷᱮᱱ ᱫᱚ? ᱪᱮᱫ ᱞᱮᱠᱟᱱ ᱠᱚ ᱦᱚᱲ ᱠᱚ ᱦᱮᱡ ᱞᱮᱱᱟ? ᱚᱱᱮ ᱪᱤᱧ ᱞᱟᱹᱭᱮᱫ ᱠᱟᱱ, ᱯᱟᱜᱽᱞᱟ ᱦᱤᱡᱩᱜ ᱠᱟᱱᱟ᱾ ᱢᱤᱫᱴᱮᱡ ᱯᱟᱜᱽᱞᱟ ᱢᱟ ᱮᱱᱛᱮ ᱮᱱᱟᱱ ᱠᱷᱚᱡ ᱛᱮ ᱤᱧ ᱞᱟᱜᱟ ᱛᱷᱟᱠᱟᱣ ᱱᱟ, ᱮᱱᱛᱮ ᱜᱷᱟᱱᱮ ᱜᱷᱟᱱᱮ ᱮᱱᱛᱮ ᱦᱤᱡᱩᱜ ᱠᱟᱱᱟ᱾ ᱟᱨ ᱠᱚᱠᱚᱭ ᱦᱚᱲᱮ ᱦᱮᱡ ᱞᱮᱱᱟ ᱢᱤᱫᱴᱮᱡ, ᱟᱨ ᱢᱤᱫᱴᱮᱡ ᱵᱩᱲᱦᱤ ᱦᱮᱡ ᱞᱮᱱᱟ᱾ ᱟᱨ ᱟᱫᱚᱢ ᱢᱮᱱᱮᱫ ᱠᱟᱱᱟ, ᱟᱢ ᱢᱟ ᱡᱤᱥᱩ ᱢᱟᱹᱥᱤ ᱠᱚᱭᱚᱜ ᱦᱚᱨ ᱨᱮ ᱢᱤᱱᱟᱹᱧᱟ᱾ ᱦᱮᱸ, ᱵᱚᱞᱮ ᱤᱧ ᱫᱚ ᱡᱤᱥᱩ ᱢᱟᱹᱥᱤ ᱠᱚᱭᱚᱜ ᱦᱚᱨ ᱨᱮ ᱢᱤᱱᱟᱹᱧᱟ᱾ ᱟᱫᱚ ᱚᱱᱟᱛᱮ ᱩᱱᱠᱩ ᱫᱚᱧ ᱞᱟᱜᱟ ᱠᱮᱫ ᱠᱚᱣᱟ ᱮᱱᱛᱮ, ᱡᱤᱥᱩ ᱢᱟᱹᱥᱤ ᱫᱚ ᱮᱱᱛᱮ ᱯᱮᱲᱟ ᱞᱮᱠᱟᱭ ᱦᱤᱡᱩᱜᱼᱟ᱾ ᱩᱱᱠᱩ ᱫᱚ ᱮᱱᱛᱮ ᱪᱤᱞᱤ ᱩᱱᱠᱩ ᱫᱚ? ᱢᱟᱥᱮ, ᱟᱪᱪᱷᱟ, ᱡᱤᱥᱩ ᱢᱟᱹᱥᱤ ᱫᱚ ᱚᱱᱠᱟᱭ ᱦᱤᱡᱩᱜᱼᱟ ᱵᱚᱞᱮ? ᱟᱫᱚ ᱡᱤᱥᱩ ᱢᱟᱹᱥᱤ ᱜᱮ ᱢᱮᱱ ᱠᱟᱫᱟ ᱵᱟᱭᱵᱮᱞ ᱨᱮ, ᱡᱟᱦᱟᱸᱭ ᱟᱢ ᱴᱷᱮᱱ ᱟᱢᱟᱜ ᱚᱲᱟᱜ ᱨᱮᱠᱚ ᱦᱤᱡᱩᱜ, ᱨᱮᱸᱜᱮᱡ ᱚᱨᱮᱡ ᱠᱚ, ᱨᱩᱣᱟᱹ ᱦᱟᱹᱥᱩᱜ ᱠᱚ, ᱥᱮ ᱟᱭᱢᱟ ᱫᱩᱠ ᱟᱠᱟᱱ ᱠᱚ, ᱩᱱᱠᱩ ᱛᱷᱚᱲᱟ ᱜᱟᱱ ᱫᱟᱜ ᱦᱚᱸᱢ ᱧᱩ ᱦᱚᱪᱚ ᱞᱮᱠᱚ ᱠᱷᱟᱡ, ᱥᱮ ᱚᱠᱚᱭ ᱨᱮᱸᱜᱮᱡ ᱜᱮ ᱩᱱᱠᱩ ᱡᱚᱢᱟᱜ ᱦᱚᱸᱢ ᱮᱢᱟ ᱠᱚ ᱠᱷᱟᱡ, ᱡᱤᱥᱩ ᱢᱟᱹᱥᱤ ᱢᱮᱱᱫᱟ, ᱩᱱᱠᱩ ᱡᱟᱦᱟᱸᱭ ᱮᱢᱟᱣ ᱠᱚ, ᱤᱧᱮᱢ ᱮᱢᱟᱣᱫᱤᱧᱟ᱾ ᱡᱤᱥᱩ ᱢᱟᱹᱥᱤ ᱜᱮᱭ ᱢᱮᱱ ᱮᱫᱟ᱾ ᱟᱫᱚᱢ ᱮᱢᱟᱜ ᱠᱚ ᱛᱟᱦᱮᱱᱟ ᱥᱮ ᱵᱟᱢ ᱮᱢᱟᱜ ᱠᱚ ᱛᱟᱦᱮᱱᱟ? ᱤᱧ ᱞᱟᱜᱟ ᱠᱮᱫ ᱠᱚ ᱮᱱᱛᱮ᱾ ᱢᱟ ᱛᱚᱵᱮ ᱟᱢ ᱫᱚ ᱡᱤᱥᱩ ᱢᱟᱹᱥᱤ ᱴᱷᱮᱡ ᱤᱠᱟᱹ ᱠᱚᱭ ᱢᱮ, ᱟᱨ ᱱᱤᱛᱚᱜ ᱡᱚ ᱠᱚᱭ ᱠᱟᱛᱮ ᱟᱢᱮᱢ ᱢᱮᱱ ᱢᱮ, ᱡᱟᱦᱟᱸᱭ ᱜᱮᱠᱚ ᱦᱤᱡᱩᱜ ᱱᱤᱛᱚᱜ ᱚᱲᱟᱜ ᱨᱮ, ᱩᱱᱠᱩ ᱢᱚᱡᱽ ᱛᱮ ᱥᱮᱣᱟ ᱟᱠᱚ ᱢᱮ, ᱪᱟᱦᱮ ᱨᱩᱣᱟᱹᱜ ᱠᱟᱱ ᱠᱚ, ᱦᱟᱹᱥᱩᱜ ᱠᱟᱱ ᱠᱚ, ᱥᱮ ᱡᱟᱦᱟᱸ ᱞᱮᱠᱟᱱ ᱠᱚ ᱦᱚᱲ ᱟᱢᱟᱜ ᱚᱲᱟᱜ ᱨᱮᱠᱚ ᱦᱤᱡᱩᱜ, ᱟᱞᱚᱢ ᱨᱩᱣᱟᱹᱲ ᱠᱚᱣᱟ, ᱢᱚᱡᱽ ᱜᱮ ᱩᱱᱠᱩ ᱥᱮᱣᱟ ᱟᱠᱚ ᱢᱮ᱾ ᱟᱨ ᱱᱤᱭᱟᱹ ᱠᱚ ᱠᱟᱹᱢᱤ ᱛᱮ ᱟᱢ ᱫᱚ ᱤᱥᱚᱨᱟᱜ ᱠᱟᱛᱷᱟ ᱠᱚᱢ ᱯᱩᱨᱟᱹᱣᱟ᱾ ᱱᱤᱭᱟᱹ ᱜᱮ ᱵᱟᱭᱵᱮᱞ ᱨᱮ ᱚᱞ ᱟᱠᱟᱱᱟ ᱟᱨ ᱤᱥᱚᱨᱟᱜ ᱱᱤᱭᱟᱹ ᱜᱮ ᱢᱮᱱ ᱡᱚᱝ ᱠᱟᱱᱟ᱾ ᱱᱤᱭᱟᱹ ᱠᱚᱛᱮ ᱜᱮ ᱟᱢ ᱫᱚ ᱥᱮ ᱛᱤᱱᱟᱹᱜ ᱤᱥᱟᱹᱭ ᱵᱚᱭᱦᱟ ᱠᱚ ᱢᱮᱱᱟᱜ ᱵᱚᱱᱟ, ᱤᱥᱚᱨ ᱨᱮᱱ ᱦᱚᱲ ᱧᱩᱢᱩᱜᱚᱜ ᱞᱮᱠ ᱟᱵᱚ ᱵᱚᱱ ᱦᱩᱭᱩᱜ᱾ ᱮᱱᱛᱮ ᱟᱵᱚ ᱫᱚ ᱤᱥᱚᱨ ᱨᱮᱱ ᱦᱚᱲ ᱠᱟᱱᱟ ᱵᱚᱱ ᱟᱨ ᱟᱵᱚᱣᱟᱜ ᱠᱚᱨᱛᱚᱵᱽᱵᱚ ᱠᱟᱱ ᱛᱟᱵᱚᱱᱟ ᱡᱮ ᱢᱤᱫ ᱮᱴᱟᱜ ᱦᱚᱲ ᱡᱮᱢᱚᱱ ᱠᱚ ᱦᱤᱡᱩᱜ ᱟᱵᱚ ᱚᱲᱟᱜ ᱨᱮ, ᱩᱱᱠᱩ ᱵᱟᱵᱚᱱ ᱨᱩᱣᱟᱹᱲ ᱠᱚ, ᱨᱩᱣᱟᱹ ᱦᱟᱹᱥᱩ ᱦᱚᱲ ᱵᱚᱱ ᱨᱩᱠᱷᱤᱭᱟᱹ ᱠᱚ᱾ ᱱᱤᱭᱟᱹ ᱜᱮ ᱡᱤᱥᱩ ᱢᱟᱹᱥᱤᱭᱮ ᱢᱮᱱᱮᱫ ᱠᱟᱱᱟ᱾ ᱟᱨ ᱱᱤᱭᱟᱹ ᱵᱟᱲᱟ ᱫᱤᱱ ᱨᱮ ᱱᱤᱭᱟᱹ ᱠᱟᱱ ᱜᱮᱭᱟ ᱡᱚ ᱥᱟᱸᱫᱮᱥ ᱡᱚᱛᱚ ᱦᱚᱲ ᱞᱟᱹᱜᱤᱫ, ᱡᱮ ᱟᱵᱚ ᱵᱚᱱ ᱨᱟᱹᱥᱠᱟᱹᱜ᱾ ᱛᱤᱱ ᱦᱟᱹᱵᱤᱡ ᱩᱱᱠᱩ ᱨᱮᱸᱜᱮᱡ ᱚᱨᱮᱡ ᱠᱚ ᱥᱮ ᱨᱩᱣᱟᱹ ᱦᱟᱹᱥᱩ ᱠᱚ ᱵᱟᱢ ᱜᱚᱨᱚᱡᱽ ᱠᱚ ᱥᱮ ᱵᱟᱢ ᱮᱢᱟᱣ ᱠᱚ, ᱩᱱ ᱦᱟᱹᱵᱤᱡ ᱫᱚ ᱨᱟᱹᱥᱠᱟᱹ ᱫᱚ ᱵᱟᱝ ᱦᱩᱭᱩᱜᱼᱟ᱾ ᱚᱱᱟ ᱤᱭᱟᱹᱛᱮ ᱡᱤᱥᱩ ᱢᱟᱹᱥᱤᱭᱟᱜ ᱠᱚᱭᱚᱜ ᱦᱚᱨ ᱨᱮᱢᱟ ᱢᱮᱱᱟᱜ ᱵᱚᱱ, ᱢᱮᱱᱠᱷᱟᱱ ᱡᱟᱦᱟᱸᱭ ᱜᱮ ᱟᱵᱚ ᱚᱲᱟᱜ ᱨᱮ ᱡᱟᱦᱟᱸᱭ ᱦᱚᱲ ᱜᱮᱠᱚ ᱦᱤᱡᱩᱜ, ᱩᱱᱠᱩ ᱯᱮᱲᱟ ᱢᱮᱱ ᱛᱮᱵᱚᱱ ᱟᱛᱟᱝ ᱠᱚ, ᱟᱨ ᱡᱤᱥᱩ ᱢᱟᱹᱥᱤ ᱜᱮ ᱠᱩᱞ ᱟᱠᱟᱫ ᱠᱚ, ᱚᱱᱟ ᱞᱮᱠᱟ ᱛᱮᱜᱮ ᱟᱵᱚ ᱵᱚᱱ ᱟᱛᱟᱝ ᱠᱚ ᱟᱨ ᱩᱱᱠᱩ ᱵᱚᱱ ᱥᱮᱣᱟ ᱟᱠᱚ᱾ ᱱᱤᱭᱟᱹ ᱜᱮ ᱵᱟᱲᱟ ᱫᱤᱱ ᱨᱮᱱᱟᱜ ᱥᱟᱸᱫᱮᱥ ᱫᱚ ᱠᱟᱱᱟ᱾ ᱟᱫᱚ ᱱᱤᱛᱚᱜ ᱪᱮᱫ ᱮᱢ ᱪᱮᱠᱟᱭᱟ? ᱱᱤᱛᱚᱜ ᱠᱚ ᱦᱤᱡᱩᱜ ᱠᱷᱟᱡ? ᱵᱟᱹᱧ ᱞᱟᱜᱟᱣ ᱠᱚᱣᱟ ᱱᱤᱛᱚᱜ ᱫᱚ᱾ ᱦᱮᱸ, ᱛᱚᱵᱮ ᱢᱟ ᱟᱹᱰᱤ ᱢᱚᱡᱽ᱾ ᱦᱮᱸ, ᱢᱟ ᱛᱚᱵᱮ ᱤᱧ ᱦᱚᱧ ᱪᱟᱞᱟᱣ ᱞᱮᱱ ᱜᱮ, ᱟᱨᱦᱚᱸ ᱮᱴᱟᱜ ᱥᱮᱫ ᱪᱟᱞᱟᱣ ᱦᱩᱭᱩᱜᱼᱟ᱾ ᱢᱮᱨᱤ ᱠᱨᱤᱥᱢᱟᱥ ᱨᱮᱱᱟᱜ ᱟᱨᱦᱚᱸ ᱩᱱᱠᱩᱧ ᱞᱟᱹᱭ ᱵᱟᱲᱟ ᱟᱠᱚ ᱡᱮᱢᱚᱱ᱾ ᱛᱚᱵᱮ ᱤᱱᱠᱟ ᱜᱮᱢ ᱡᱤᱨᱟᱹᱜᱼᱟ? ᱦᱮᱸ, ᱤᱱᱠᱟ ᱜᱮᱧ ᱪᱟ ᱠᱚ ᱵᱟᱢ ᱧᱩ ᱫᱟᱲᱮᱭᱟᱜᱼᱟ? ᱢᱟ, ᱪᱟ ᱵᱟᱹᱧ ᱧᱩᱭᱟ ᱱᱤᱛᱚᱜ ᱫᱚ, ᱟᱨᱦᱚᱸ ᱟᱹᱰᱤ ᱞᱮᱴ ᱦᱩᱭᱩᱜᱼᱟ, ᱮᱴᱟᱜ ᱛᱮ ᱟᱨᱦᱚᱸ ᱪᱟᱞᱟᱣ ᱦᱩᱭᱩᱜᱼᱟ᱾ ᱟᱪᱪᱷᱟ, ᱦᱮᱸ ᱢᱟ ᱴᱷᱤᱠ ᱜᱮᱭᱟ᱾ ये नाटक के माध्यम से हम लोग यही सीखे कि क्रिसमस हम लोग सिर्फ अपना घर को सजाने के लिए नहीं या खुद को सजने के लिए नहीं, हम लोग पूरे मन से प्रभु यीशु मसीह को ग्रहण करेंगे। चाहे वो बीमार, प्रभु यीशु मसीह किसी भी रूप में आ सकते हैं, चाहे वो बीमार हैं, चाहे वो भूखे या जो हम लोग अपने से छोटे को करते हैं, वो प्रभु यीशु मसीह के लिए करते हैं। तो हम लोगों का मुख्य संदेश यही था कि हम लोग अपना प्रेम को बांटें शांति से और प्रभु यीशु मसीह की आराधना करते हुए, प्रभु यीशु मसीह का बिहेवियर को दर्शाते हुए अपना जीवन को व्यतीत करेंगे। यही क्रिसमस का हम लोग का मुख्य संदेश था।